ᱨᱮᱱ ᱡᱩᱨᱤ ᱩᱢᱩᱞ ᱟᱢ ᱠᱩᱲᱤ, ᱟᱹᱣᱨᱤᱧ ᱥᱮᱴᱮᱨ ᱦᱟᱹᱵᱤ ᱦᱟᱱᱟ ᱯᱩᱨᱤ᱾ ᱤᱧ ᱨᱮᱱ ᱡᱩᱨᱤ ᱩᱢᱩᱞ ᱟᱢ ᱠᱩᱲᱤ, ᱟᱹᱣᱨᱤᱧ ᱥᱮᱴᱮᱨ ᱦᱟᱹᱵᱤ ᱦᱟᱱᱟ ᱯᱩᱨᱤ᱾ ᱥᱳ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱳᱠᱮ᱾ ᱛᱚ ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟ ᱛᱟᱦᱮᱱᱟ ᱩᱱᱠᱤᱱ ᱫᱚ ᱦᱩᱭᱱᱟ ᱠᱤᱱ ᱫᱤᱱᱮᱥ ᱴᱩᱰᱩ ᱟᱨ ᱥᱚᱱᱤ ᱦᱮᱢᱵᱨᱚᱢ, ᱳᱠᱮ᱾ ᱥᱳ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫ ᱛᱟᱵᱚᱱᱟ ᱩᱱᱤ ᱠᱟᱱ ᱛᱟᱵᱚᱱᱟᱭ ᱯᱷᱨᱟᱱᱥᱮ ᱦᱟᱸᱥᱫᱟ ᱟᱨ ᱢᱚᱱᱤᱥᱟ ᱢᱟᱨᱟᱱᱰᱤ᱾ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱥᱮᱨᱮᱧ ᱚᱞ ᱠᱟᱫᱟ ᱩᱱᱤ ᱠᱟᱱ ᱯᱷᱨᱟᱱᱥᱮ ᱦᱟᱸᱥᱫᱟ ᱜᱮ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱢᱤᱭᱩᱡᱤᱠ ᱠᱟᱜ ᱥᱟᱯᱲᱟᱣ ᱠᱟᱜ ᱥᱮᱨᱮᱧ ᱥᱟᱶᱛᱮ ᱵᱟᱱᱟᱣ ᱠᱟᱫ ᱩᱱᱤ ᱠᱟᱱ ᱛᱟᱵᱚᱱᱟᱭ ᱥᱴᱤᱯᱷᱮᱱ ᱫᱟᱫᱟ ᱥᱴᱩᱰᱤᱭᱳ ᱫᱩᱢᱠᱟ ᱨᱮ, ᱳᱠᱮ᱾ ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱠᱮᱢᱮᱨᱟ ᱟᱨ ᱮᱰᱤᱴ ᱠᱟᱫ ᱛᱟᱵᱚᱱᱟ ᱩᱱᱤ ᱠᱟᱱ ᱛᱟᱵᱚᱱᱟᱭ ᱥᱮᱠᱷᱚᱨ ᱢᱟᱨᱟᱱᱰᱤ᱾ ᱟᱨ ᱱᱤᱭᱟᱹ ᱵᱷᱤᱰᱤᱭᱳ ᱨᱮ ᱡᱚ ᱵᱷᱤ ᱯᱚᱭᱥᱟ ᱠᱷᱚᱨᱪᱟᱭᱮᱱᱟ ᱭᱟ ᱠᱷᱚᱨᱪᱟ ᱪᱩᱠᱟᱹᱣᱱᱟ ᱩᱱᱤ ᱠᱟᱱ ᱛᱟᱵᱚᱱᱟᱭ ᱨᱟᱱᱤ ᱢᱟᱨᱟᱱᱰᱤ, ᱭᱟᱱᱤ ᱯᱨᱚᱰᱭᱩᱥᱟᱨ᱾ ᱟᱨ ᱰᱟᱭᱨᱮᱠᱴᱚᱨ ᱡᱟᱦᱟᱸᱭ ᱥᱴᱳᱨᱤ ᱠᱨᱤᱭᱮᱴ ᱠᱟᱫ ᱛᱟᱵᱚᱱᱟ ᱱᱤᱭᱟᱹ ᱵᱷᱤᱰᱤᱭᱳ ᱨᱮ ᱩᱱᱤ ᱠᱟᱱ ᱛᱟᱵᱚᱱᱟᱭ ᱡᱚᱞᱤᱥᱟ ᱦᱮᱢᱵᱨᱚᱢ, ᱳᱠᱮ᱾ ᱥᱳ ᱡᱟᱦᱟᱸᱭ ᱠᱳᱨᱤᱭᱳᱜᱨᱟᱯᱷᱟᱨ ᱠᱟᱱ ᱛᱟᱵᱚᱱᱟ ᱩᱱᱤ ᱰᱟᱱᱥ ᱪᱮᱫ ᱞᱮᱠᱟ ᱰᱟᱱᱥ ᱞᱮ ᱪᱮᱫ ᱠᱟᱫ ᱛᱟᱵᱚᱱᱟ ᱩᱱᱤ ᱠᱟᱱ ᱛᱟᱵᱚᱱᱟ ᱢᱚᱱᱤᱥᱟ ᱴᱩᱰᱩ, ᱳᱠᱮ᱾ ᱥᱳ ᱜᱟᱛᱮ ᱠᱚ, ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱟᱱᱟᱭᱮᱫ ᱛᱟᱦᱚᱸ ᱩᱱᱤ ᱪᱮᱱᱮᱞ ᱛᱮ ᱥᱟᱵᱥᱠᱨᱟᱭᱤᱵ ᱛᱮ ᱵᱤᱞᱠᱩᱞ ᱯᱷᱨᱤ ᱵᱷᱤᱰᱤᱭᱳ ᱛᱟᱞᱟᱝ, ᱠᱳᱭ ᱯᱚᱭᱥᱟ ᱵᱟᱝ, ᱳᱠᱮ᱾